ᱢᱤᱫ ᱫᱷᱟᱣ ᱜᱤᱧ ᱠᱷᱮᱞ ᱞᱮᱫ ᱛᱟᱦᱮᱱᱟ, ᱞᱮᱠᱤᱱ ᱵᱟᱨ ᱠᱟᱴᱟ ᱛᱤᱧ ᱛᱷᱤᱭᱟᱹ ᱞᱮᱫ ᱛᱟᱦᱮᱱᱟ᱾ ᱪᱮᱫ ᱮᱢ ᱵᱮᱱᱟᱣ ᱠᱟᱫᱤᱧ ᱫᱚ? ᱫᱮ ᱫᱚ ᱩᱫᱩᱜ ᱟᱹᱧ ᱢᱮ ᱟᱫᱚ᱾ ᱛᱮᱦᱮᱧ ᱥᱮᱛᱟᱜ ᱥᱮᱛᱟᱜ ᱤᱧ ᱵᱩᱰᱤ ᱪᱮᱫ ᱪᱚ ᱵᱮᱱᱟᱣ ᱟᱠᱟᱫᱼᱟ᱾ ᱱᱟᱛᱮ ᱠᱟᱹᱡ ᱦᱚᱲ ᱠᱚ ᱞᱟᱹᱭ ᱠᱚ᱾ ᱚᱱᱟ ᱫᱷᱟᱨᱮ ᱨᱮᱱᱟᱜ ᱮᱢ᱾ ᱪᱮᱫ ᱮᱢ ᱵᱮᱱᱟᱣ ᱟᱠᱟᱫᱼᱟ? ᱰᱩᱸᱵᱩᱜ᱾ ᱟᱪᱪᱷᱟ, ᱰᱩᱸᱵᱩᱜ᱾ ᱦᱮᱸ᱾ ᱢᱟᱱᱮ ᱪᱤᱱᱤ ᱥᱟᱞᱟᱜ᱾ ᱚ, ᱪᱤᱱᱤ ᱥᱟᱶᱛᱮ, ᱴᱷᱤᱠ᱾ ᱮᱱᱟᱝ ᱪᱮᱫ ᱮᱢ ᱞᱟᱹᱭᱮᱫ ᱛᱟᱦᱮᱱᱟ? ᱟᱹᱰᱤ ᱥᱮᱫᱟᱭ ᱰᱩᱸᱵᱩᱜ ᱥᱮ ᱪᱮᱫ ᱞᱮᱠᱟᱢ ᱞᱟᱹᱭᱮᱫ ᱛᱟᱦᱮᱱᱟ? ᱥᱮᱫᱟᱭ ᱫᱚᱠᱚ ᱰᱩᱸᱵᱩᱜᱟ ᱞᱮ ᱫᱚᱢᱮ᱾ ᱚ ᱦᱚᱸ᱾ ᱦᱚᱸ, ᱥᱮᱫᱟᱭ ᱫᱚ ᱰᱩᱸᱵᱩᱜ ᱜᱮ᱾ ᱚᱱᱟ ᱰᱩᱸᱵᱩᱜ ᱜᱮ ᱛᱟᱦᱞᱮ ᱛᱮᱦᱮᱧ ᱫᱚ ᱡᱚᱢ ᱦᱩᱭᱩᱜᱼᱟ, ᱠᱟᱹᱡ ᱧᱮᱞ ᱜᱮ ᱪᱮᱫ ᱞᱮᱠᱟ ᱥᱤᱵᱤᱞ ᱠᱟᱱᱟ ᱢᱮᱱᱛᱮ᱾ ᱢᱟᱥᱮ ᱟᱹᱰᱤ ᱫᱤᱱ ᱦᱩᱭᱱᱟ, ᱥᱟᱹᱨᱤ ᱠᱟᱛᱷᱟᱧ ᱞᱟᱹᱭᱫᱟ, ᱟᱹᱰᱤ ᱫᱤᱱ ᱦᱩᱭᱱᱟ ᱰᱩᱸᱵᱩᱜ ᱫᱚ ᱮᱠᱫᱚᱢ ᱜᱮ ᱟᱹᱣᱨᱤᱧ ᱡᱚᱢᱟ᱾ ᱤᱧ ᱵᱩᱰᱤ ᱵᱮᱱᱟᱣ ᱛᱟᱦᱮᱱᱟ ᱠᱩᱢᱵᱽᱲᱩ ᱠᱩᱢᱵᱽᱲᱩ ᱛᱮ ᱟᱡ ᱜᱮ ᱡᱚᱢ ᱛᱟᱞᱮᱭᱟ, ᱞᱮᱠᱤᱱ ᱵᱟᱭ ᱦᱟᱹᱴᱤᱧ ᱛᱟᱦᱮᱱᱟ, ᱞᱟᱹᱭᱟ ᱚᱱᱟ ᱫᱚ ᱢᱟᱨᱮ ᱟᱴᱟ ᱠᱟᱱᱟ, ᱚᱱᱟ ᱫᱚ ᱵᱟᱭ ᱥᱤᱵᱤᱞᱟ᱾ ᱟᱪᱪᱷᱟ, ᱟᱢ ᱥᱟᱹᱨᱤ ᱥᱟᱹᱨᱤ ᱞᱟᱹᱭ ᱢᱮᱥᱮ, ᱞᱟᱥᱴ ᱰᱩᱸᱵᱩᱜ ᱛᱤᱥᱮᱢ ᱡᱚᱢ ᱞᱮᱫ ᱛᱟᱦᱮᱱᱟ? ᱟᱹᱰᱤ ᱫᱤᱱ ᱨᱮ, ᱵᱟᱹᱧ ᱴᱷᱤᱠᱟᱹᱭᱟ᱾ ᱚᱱᱟ ᱛᱟᱦᱞᱮ ᱰᱩᱸᱵᱩᱜ, ᱟᱨᱮ ᱵᱟᱯ ᱨᱮ, ᱯᱮᱭᱟ ᱠᱟᱛᱮ ᱜᱮ? ᱵᱟᱝ, ᱡᱚᱢ ᱢᱮ, ᱟᱨᱚᱢ ᱡᱚᱢ ᱫᱟᱲᱮᱭᱟᱜ ᱠᱷᱟᱱ ᱟᱨᱚᱢ ᱧᱟᱢᱟ᱾ ᱟᱪᱪᱷᱟ᱾ ᱳᱦ ᱦᱳ, ᱜᱳᱞ ᱜᱳᱞ ᱫᱚ ᱵᱟᱭ ᱵᱮᱱᱟᱣ ᱟᱠᱟᱫ, ᱪᱟᱯᱲᱟ ᱪᱟᱯᱲᱟ ᱧᱚᱜ, ᱦᱟᱞᱠᱟ ᱯᱷᱟᱞᱠᱟ ᱞᱚᱞᱚ ᱜᱮᱭᱟ᱾ ᱥᱤᱵᱤᱞᱟ᱾ ᱵᱷᱟᱜᱮ ᱜᱮ ᱵᱩᱡᱷᱟᱹᱜ ᱠᱟᱱᱟ᱾ ᱪᱮᱫ ᱞᱮᱠᱟᱢ ᱵᱩᱡᱷᱟᱹᱣ ᱮᱫᱟ ᱟᱢ ᱫᱚ? ᱵᱮᱥ ᱜᱮ᱾ ᱥᱤᱵᱤᱞ ᱠᱟᱱᱟ? ᱦᱳᱭ, ᱪᱤᱱᱤ ᱞᱟᱜᱟᱣ ᱠᱷᱟᱡ ᱫᱚ ᱟᱫᱚ᱾ ᱛᱮᱦᱮᱧ ᱡᱟᱦᱟᱸ ᱰᱩᱸᱵᱩᱜ ᱵᱮᱱᱟᱣ ᱠᱟᱱᱟ ᱫᱚ ᱮᱠᱞᱟ ᱮᱠᱞᱟ ᱵᱮᱱᱟᱣ ᱠᱟᱜᱼᱟ, ᱚᱠᱚᱭ ᱦᱚᱸ ᱚᱲᱟᱜ ᱦᱚᱲ ᱫᱚ ᱵᱟᱭ ᱞᱟᱹᱭ ᱟᱠᱟᱫ ᱠᱚᱣᱟ᱾ ᱦᱚᱲ ᱠᱚ ᱢᱚᱱᱮᱭᱮᱫ ᱛᱟᱦᱮᱱᱟ ᱯᱟᱞᱮ ᱦᱚᱞᱟᱱᱟᱜ ᱫᱟᱠᱟ ᱜᱮ ᱞᱚᱞᱚᱭᱮᱫᱼᱟᱭ ᱦᱟᱸᱜ, ᱡᱚᱢ ᱞᱟᱹᱜᱤᱫ ᱟᱭ ᱦᱟᱸᱜ, ᱞᱮᱠᱤᱱ ᱵᱮᱱᱟᱣ ᱟᱠᱟᱫᱼᱟᱭ᱾ ᱟᱨ ᱢᱤᱫᱴᱟᱝ ᱠᱟᱛᱷᱟ ᱠᱟᱱᱟ, ᱞᱟᱹᱭ ᱢᱮ᱾ ᱱᱚᱣᱟ ᱫᱚ ᱟᱴᱟ ᱨᱮᱭᱟᱜ ᱰᱩᱸᱵᱩᱜ ᱠᱟᱱᱟ, ᱞᱮᱠᱤᱱ ᱦᱚᱞᱚᱝ ᱨᱮᱭᱟᱜ ᱪᱮᱫ ᱞᱮᱠᱟ ᱥᱤᱵᱤᱞᱟ ᱥᱮ, ᱟᱴᱟ ᱨᱮᱭᱟᱜ ᱫᱚ ᱩᱱᱟᱹᱜ ᱵᱮᱥ ᱫᱚ ᱵᱟᱭ ᱥᱤᱵᱤᱞᱟ᱾ ᱢᱚᱛᱞᱚᱵ ᱠᱤ ᱦᱚᱞᱚᱝ ᱨᱮᱭᱟᱜ ᱠᱷᱟᱱ ᱫᱚ ᱛᱟᱦᱚᱸ ᱥᱤᱵᱤᱞ ᱵᱩᱡᱷᱟᱹᱣ ᱠᱚᱜᱼᱟ ᱦᱩᱱᱟᱹᱝ᱾ ᱟᱫᱚ ᱟᱹᱰᱤ ᱫᱤᱱ ᱯᱚᱨᱮ ᱡᱚᱢ ᱦᱩᱭᱩᱜ ᱠᱟᱱ ᱠᱷᱟᱹᱛᱤᱨ ᱛᱮ ᱵᱷᱟᱹᱜᱤ ᱜᱮ ᱵᱩᱡᱷᱟᱹᱜ ᱠᱟᱱᱟ᱾ ᱴᱷᱤᱠ ᱜᱮᱭᱟ, ᱫᱚ ᱥᱮᱫᱟᱭ ᱦᱚᱲ᱾ ᱥᱮᱫᱟᱭ ᱦᱚᱲ ᱫᱚ ᱱᱚᱝᱠᱟ ᱞᱮ ᱰᱩᱸᱵᱩᱜᱟ ᱪᱤᱱᱤ ᱠᱚ ᱥᱟᱶ᱾ ᱟᱨ ᱱᱮᱛᱟᱨ ᱫᱚ ᱥᱩᱱᱩᱢ ᱦᱮᱱᱟᱜ ᱫᱚ ᱦᱟᱱᱮ ᱪᱷᱟᱸᱠᱟ ᱯᱤᱴᱷᱟᱹᱭᱟᱢ᱾ ᱰᱩᱸᱵᱩᱜ ᱫᱚ ᱵᱟᱝ ᱜᱮ? ᱩᱦᱩᱸ, ᱰᱩᱸᱵᱩᱜ ᱫᱚ ᱵᱟᱝᱟ᱾ ᱟᱫᱚ ᱛᱮᱦᱮᱧ ᱚᱱᱟᱛᱮ ᱥᱮᱫᱟᱭ ᱰᱩᱸᱵᱩᱜ ᱛᱮ ᱫᱮᱞᱟ ᱥᱮᱧ ᱰᱩᱸᱵᱩᱜ ᱜᱮᱞᱟᱭᱟ᱾ ᱟᱨ ᱢᱤᱫᱴᱟᱝ ᱠᱟᱛᱷᱟ, ᱡᱩᱫᱤ ᱡᱟᱦᱟᱸᱭ ᱠᱚᱯᱮ ᱢᱚᱱᱮᱭᱮᱫᱟ ᱠᱤ ᱰᱩᱸᱵᱩᱜ ᱪᱮᱫ ᱞᱮᱠᱟ ᱠᱚ ᱵᱮᱱᱟᱣᱟ, ᱛᱚ ᱠᱚᱢᱮᱱᱴ ᱠᱟᱛᱮ ᱞᱟᱹᱭ ᱛᱟᱵᱚᱱ ᱯᱮ, ᱚᱱᱟ ᱨᱮᱭᱟᱜ ᱵᱷᱤᱰᱤᱭᱳ ᱵᱮᱱᱟᱣ ᱦᱩᱭᱩᱜᱼᱟ᱾ ᱡᱩᱫᱤ ᱵᱮᱱᱟᱜ ᱠᱷᱟᱱ ᱫᱚ ᱱᱩᱭᱟᱜ ᱪᱮᱱᱮᱞ ᱨᱮ ᱟᱯᱞᱳᱰᱚᱜᱼᱟ᱾ ᱡᱩᱫᱤ ᱧᱮᱞ ᱥᱟᱱᱟᱭᱮᱫ ᱯᱮ ᱠᱷᱟᱱ ᱫᱚ ᱰᱩᱸᱵᱩᱜ ᱪᱮᱫ ᱞᱮᱠᱟ ᱵᱚᱱ ᱵᱮᱱᱟᱣᱟ ᱢᱮᱱᱛᱮ᱾ ᱟᱨ ᱥᱤᱢᱯᱚᱞ ᱜᱮᱭᱟ, ᱞᱮᱠᱤᱱ ᱡᱷᱚᱛᱚ ᱦᱚᱲ ᱠᱚ ᱵᱟᱲᱟᱭ ᱜᱮᱭᱟ ᱱᱚᱣᱟ ᱫᱚ᱾ ᱚ, ᱡᱟᱦᱟᱸᱭ ᱠᱚ ᱡᱩᱫᱤ ᱵᱟᱠᱚ ᱵᱟᱲᱟᱭ ᱠᱷᱟᱱ, ᱢᱟᱱ ᱞᱤᱭᱟ, ᱡᱟᱦᱟᱸᱭ ᱠᱚ ᱡᱩᱫᱤ ᱵᱟᱯᱮ ᱵᱟᱲᱟᱭ ᱠᱷᱟᱱ, ᱡᱷᱟᱣ ᱡᱷᱟᱣᱤᱧ ᱠᱟᱱ ᱫᱚ ᱞᱟᱹᱭᱮᱫᱼᱟᱭ᱾ ᱡᱚᱛᱚ ᱦᱚᱲ ᱛᱮ᱾ ᱚᱱᱛᱮ ᱪᱟᱞᱟᱣᱮᱱᱟ, ᱢᱟᱱᱮ ᱨᱟᱜ ᱠᱮᱜᱼᱟ ᱠᱚ ᱠᱟᱭᱚᱜ ᱠᱟᱭᱚᱜ ᱥᱮ᱾ ᱟᱞᱮ ᱚᱲᱟᱜ ᱨᱮ ᱡᱟᱦᱟᱸ ᱛᱤᱱᱟᱹᱜ ᱥᱤᱢ ᱢᱮᱱᱟᱜ ᱠᱚᱣᱟ ᱱᱤᱛᱚᱜ, ᱡᱚᱛᱚ ᱠᱚ ᱵᱤᱞᱤᱭᱮᱫᱟ, ᱠᱷᱟᱹᱞᱤ ᱢᱤᱫᱴᱟᱝ ᱵᱟᱫ ᱛᱮ᱾ ᱤᱧ ᱨᱮᱱ᱾ ᱟᱢ ᱨᱮᱱ? ᱤᱧ ᱦᱚᱸ ᱛᱚ ᱵᱤᱞᱤᱭᱮᱫᱟ ᱥᱮ? ᱤᱧᱤᱡ ᱫᱚ ᱵᱟᱝ ᱜᱮ? ᱟᱢ ᱨᱮᱱ ᱡᱟᱦᱟᱸ ᱛᱤᱱᱟᱹᱜ ᱢᱮᱱᱟᱜ ᱠᱚᱣᱟ, ᱡᱚᱛᱚ ᱠᱚ ᱵᱤᱞᱤᱭᱮᱫᱟ, ᱢᱤᱫᱴᱟᱝ ᱵᱟᱫ ᱠᱟᱛᱮ᱾ ᱢᱤᱫᱴᱟᱝ ᱵᱟᱫ ᱠᱟᱛᱮ᱾ ᱯᱩᱱᱭᱟᱹ᱾ ᱢᱚᱬᱮ ᱜᱚᱴᱟᱝ᱾ ᱟᱨ ᱢᱤᱫᱴᱟᱝ ᱥᱤᱢ ᱱᱤᱛᱚᱜ ᱯᱟᱸᱡᱟ ᱵᱟᱲᱟᱭ ᱫᱟᱠᱚ ᱚᱠᱟᱨᱮᱢ ᱵᱤᱞᱤᱭᱟ᱾ ᱡᱟᱦᱟᱸ ᱨᱮ ᱜᱨᱩᱯ ᱠᱚ ᱢᱮᱱᱟᱜ ᱠᱚᱣᱟ, ᱚᱸᱰᱮ ᱪᱟᱞᱟᱜ ᱠᱷᱟᱱ ᱠᱚ ᱩᱱᱠᱩ ᱠᱚ ᱨᱟᱜ ᱮᱫᱟ᱾ ᱟᱨ ᱟᱹᱞᱤᱧᱟᱜ ᱚᱲᱟᱜ ᱵᱚᱞᱚᱱ ᱠᱟᱱᱟ, ᱟᱨ ᱢᱤᱫ ᱫᱷᱟᱣ ᱩᱰᱩᱠᱚᱜ ᱠᱟᱱᱟ᱾ ᱟᱫᱚ ᱚᱸᱰᱮ ᱱᱤᱛᱚᱜ ᱞᱤᱧ ᱥᱤᱧ ᱟᱠᱟᱫ ᱠᱷᱟᱹᱛᱤᱨ ᱵᱟᱭ ᱵᱚᱞᱚ ᱫᱟᱲᱮᱭᱟᱜ ᱠᱟᱱᱟ᱾ ᱛᱚ ᱦᱟᱱᱛᱮ ᱪᱟᱞᱟᱣ ᱮᱱᱟ᱾ 14ᱴᱤ᱾ ᱵᱟᱯ ᱨᱮ, 14ᱴᱤ? ᱢᱚᱛᱞᱚᱵ, ᱤᱭᱟᱹ, ᱡᱟᱦᱟᱸ ᱠᱮᱢᱵᱮᱞ, ᱩᱱᱤ ᱠᱷᱩᱲᱫᱤ᱾ ᱩᱱᱤ ᱠᱷᱩᱲᱫᱤ? ᱟᱨ ᱢᱤᱫᱴᱟᱝ ᱫᱚ ᱪᱷᱚᱴᱤ ᱥᱮ ᱥᱟᱛᱴᱤ᱾ ᱦᱮᱸ᱾ ᱟᱨ ᱢᱤᱫᱴᱟᱝ ᱫᱚ ᱵᱤᱞᱤᱭᱮᱫᱼᱟ᱾ ᱢᱟᱱᱮ 20ᱴᱤ ᱠᱷᱚᱱ ᱵᱮᱥᱤ ᱵᱤᱞᱤ ᱥᱮ? ᱡᱚᱛᱚ ᱠᱚᱛᱮ᱾ ᱦᱮᱸ? ᱢᱤᱫᱴᱟᱝ ᱜᱮ 14ᱴᱤ, ᱢᱤᱫᱴᱟᱝ ᱪᱷᱚᱴᱤ ᱥᱮ ᱥᱟᱛᱴᱤᱢ ᱞᱟᱹᱭᱟ, ᱟᱨ ᱢᱤᱫᱴᱟᱝ? ᱟᱨ ᱦᱚᱞᱟ ᱠᱷᱚᱱᱮ ᱥᱴᱟᱨᱴ ᱟᱠᱟᱫᱟ ᱵᱤᱞᱤ ᱩᱱᱤ ᱫᱚ᱾ ᱳ, ᱢᱤᱫᱴᱟᱝ ᱦᱟᱯ ᱰᱩᱸᱵᱩᱜ ᱡᱚᱢ ᱛᱮᱜᱮ ᱞᱟᱡ ᱠᱚ ᱯᱮᱨᱮᱡ ᱜᱤᱧ ᱵᱩᱡᱷᱟᱹᱣ ᱠᱮᱜᱼᱟ᱾ ᱞᱟᱜᱟᱭ ᱢᱮ, ᱪᱟᱹᱞᱩᱭᱟ, ᱞᱟᱜᱟᱭ ᱢᱮ᱾ ᱦᱳᱭ, ᱪᱟᱹᱞᱩᱭ ᱢᱮ, ᱞᱟᱜᱟᱭ ᱢᱮ, ᱡᱟᱦᱟᱸ ᱜᱮ ᱪᱤᱠᱟᱹᱭ ᱢᱮ, ᱥᱮᱴᱮᱨ ᱵᱚᱱ ᱢᱮ᱾ ᱥᱟᱵ ᱢᱮ᱾ ᱟᱢ ᱜᱮᱛᱚᱢ ᱞᱟᱹᱭᱟ ᱨᱮᱰ ᱵᱟᱞᱟ᱾ ᱢᱟ, ᱤᱫᱤᱭᱮᱫ ᱛᱟᱞᱟᱝ ᱢᱮᱥᱮ, ᱤᱧ ᱫᱚ ᱯᱚᱭᱥᱟ ᱞᱟᱹᱭ᱾ ᱞᱟᱭᱤᱯᱷ ᱨᱮ ᱛᱤᱥ ᱦᱚᱸ ᱯᱷᱩᱴᱵᱚᱞ ᱜᱮ ᱟᱹᱣᱨᱤᱧ ᱠᱷᱮᱞᱟ, ᱢᱚᱛᱞᱚᱵ ᱢᱤᱫ ᱫᱷᱟᱣ ᱤᱧ ᱠᱷᱮᱞ ᱞᱮᱫ ᱛᱟᱦᱮᱱᱟ, ᱞᱮᱠᱤᱱ ᱮᱥᱮ ᱴᱩᱨᱱᱟᱢᱮᱱᱴ ᱠᱚᱫᱚ ᱟᱯᱮ ᱠᱚ ᱥᱟᱢᱱᱮ ᱨᱮᱫᱚ ᱯᱷᱟᱥᱴ ᱴᱟᱭᱤᱢ᱾ ᱢᱚᱱᱮ ᱠᱮᱜᱼᱟ ᱪᱮᱫᱟᱜ ᱥᱮ ᱵᱟᱝ ᱠᱟᱹᱡ ᱤᱧ ᱥᱮᱭᱟᱨ ᱧᱚᱜᱟ ᱟᱯᱮ ᱠᱚ ᱥᱟᱶᱛᱮ ᱠᱟᱹᱡ᱾ ᱟᱨ ᱡᱟᱦᱟᱱᱟᱜ ᱞᱟᱹᱭ ᱥᱟᱱᱟᱭᱮᱫ ᱢᱮᱭᱟ? ᱯᱷᱟᱥᱴ ᱴᱟᱭᱤᱢ ᱟᱢᱟᱜ ᱠᱷᱮᱞ ᱠᱟᱱ ᱛᱟᱢᱟ᱾ ᱢᱤᱫ ᱫᱷᱟᱣ ᱜᱤᱧ ᱠᱷᱮᱞ ᱞᱮᱫ ᱛᱟᱦᱮᱱᱟ, ᱞᱮᱠᱤᱱ ᱵᱟᱨ ᱠᱟᱴᱟ ᱛᱤᱧ ᱛᱷᱤᱭᱟᱹ ᱞᱮᱫ ᱛᱟᱦᱮᱱᱟ᱾ ᱟᱫᱚ ᱤᱱ ᱯᱷᱨᱚᱱᱴ ᱚᱯᱷ ᱠᱮᱢᱮᱨᱟ ᱫᱚ ᱟᱯᱮ ᱠᱚ ᱥᱟᱢᱟᱝ ᱨᱮ ᱛᱮᱦᱮᱧ ᱯᱳᱭᱞᱳ ᱫᱷᱟᱣ᱾ ᱧᱮᱞ ᱜᱮ᱾ नेट, नेट, चल, चल। वाह, शाबाश। अरे। अरे। नेट ना, नेट। बस, बस। रोहित मिलेगा बे। 8.5। ᱞᱟᱥᱴ᱾ ᱫᱟᱲᱮ᱾ ᱛᱮᱦᱮᱧ ᱫᱚ ᱫᱚᱥᱟᱨ ᱢᱟᱦᱟ ᱠᱟᱱᱟ ᱟᱨ ᱦᱚᱞᱟᱱᱟᱜ ᱨᱤᱯᱳᱨᱴ ᱥᱮ ᱤᱧ ᱢᱮᱛᱟ ᱯᱮ ᱠᱟᱹᱱᱟᱹᱧ ᱦᱟᱸᱜ᱾ ᱚᱱᱟ ᱞᱟᱦᱟ ᱨᱮ ᱠᱟᱹᱡ ᱪᱟ ᱧᱩ ᱦᱩᱭ ᱞᱮᱱ ᱜᱮ᱾ ᱵᱩᱞᱩᱝ ᱤᱧ ᱞᱟᱜᱟᱣ ᱮᱫᱟ᱾ ᱪᱮᱫ ᱨᱮᱭᱟᱜ ᱮᱢ ᱞᱟᱜᱟᱣᱟ? ᱢᱟ, ᱵᱩᱞᱩᱝ ᱞᱟᱜᱟᱣ ᱞᱮᱠᱷᱟᱱ ᱪᱤᱠᱟᱹᱜᱼᱟ? ᱮᱠᱥᱯᱮᱨᱤᱢᱮᱱᱴ ᱦᱩᱭᱩᱜ ᱠᱟᱱᱟ᱾ ᱞᱟᱜᱟᱜᱼᱟ᱾ ᱠᱷᱟᱨᱟ ᱜᱮ ᱵᱩᱡᱷᱟᱹᱜᱼᱟ᱾ ᱭᱟ, ᱩᱱᱟᱹᱜ ᱰᱷᱮᱨ ᱠᱤ? ᱟᱢ ᱫᱚ ᱪᱟᱭ ᱫᱚ ᱵᱟᱢ ᱧᱩᱭᱟ? ᱧᱩ ᱵᱟᱲᱟᱭ ᱜᱤᱭᱟᱹᱧ, ᱵᱟᱹᱧ ᱧᱩ ᱵᱟᱲᱟᱭᱟ᱾ ᱡᱚᱢ ᱥᱟᱣᱫᱟ᱾ ᱪᱟᱹᱠᱩᱞᱤᱭᱟᱹ ᱨᱮ ᱦᱮᱱᱟᱜ, ᱦᱤᱡᱩᱜ ᱥᱮᱱᱚᱜ ᱥᱮ ᱥᱮᱱᱚᱜ ᱨᱮᱜᱮ᱾ ᱦᱚᱞᱟ ᱧᱤᱫᱟᱹ ᱚᱱᱟ ᱠᱷᱟᱹᱛᱤᱨ ᱜᱮ ᱵᱷᱤᱰᱤᱭᱳ ᱵᱟᱹᱧ ᱵᱮᱱᱟᱣ, ᱪᱤᱠᱟᱹᱛᱮ ᱠᱟᱨᱮᱱᱴ ᱨᱮ ᱥᱮ ᱟᱹᱰᱤ ᱜᱮ ᱯᱨᱚᱵᱞᱮᱢ ᱦᱩᱭᱩᱜ ᱠᱟᱱᱟ, ᱢᱚᱛᱞᱚᱵ ᱠᱤ ᱦᱤᱡᱩᱜ ᱠᱟᱱᱟ ᱪᱟᱞᱟᱜ ᱠᱟᱱᱟ ᱞᱟᱹᱭ ᱞᱮᱠᱷᱟᱱ, ᱢᱚᱛᱞᱚᱵ ᱟᱹᱰᱤ ᱜᱮ ᱯᱨᱚᱵᱞᱮᱢ ᱮᱫᱟ᱾ ᱟᱨ ᱤᱧᱟᱹᱜ ᱵᱮᱴᱨᱤ ᱦᱚᱸ ᱪᱟᱵᱟ ᱞᱮᱱ ᱛᱟᱦᱮᱱᱟ, ᱯᱟᱣᱟᱨ ᱵᱮᱝᱠ ᱦᱚᱸ ᱪᱟᱵᱟ ᱞᱮᱱ ᱛᱟᱦᱮᱱᱟ, ᱚᱱᱟ ᱠᱷᱟᱹᱛᱤᱨ ᱛᱮ ᱪᱮᱫ ᱦᱚᱸ ᱵᱟᱹᱧ ᱫᱮᱠᱷᱟᱣ ᱫᱟᱲᱮᱭᱟᱜ ᱯᱮ ᱛᱟᱵᱚᱱᱟ᱾ ᱢᱚᱛᱞᱚᱵ ᱠᱟᱨᱮᱱᱴ ᱜᱮ ᱵᱟᱭ ᱛᱟᱦᱮᱱ ᱠᱟᱱᱟ᱾ ᱛᱮᱦᱮᱧ ᱥᱮᱛᱟᱜ ᱱᱚᱜᱼᱚᱭ 2 ᱫᱷᱟᱣ ᱨᱮᱱᱟᱜ ᱢᱚᱴᱷᱮ ᱦᱮᱡ ᱟᱠᱟᱱᱟ, ᱱᱤᱛᱚᱜ ᱵᱚᱨᱛᱚᱢᱟᱱ ᱢᱮᱱᱟᱜᱼᱟ 1 ᱜᱷᱚᱱᱴᱟ ᱜᱟᱱ ᱦᱩᱭᱩᱜ ᱠᱟᱱᱟ, ᱢᱮᱵᱤ ᱟᱨᱚ ᱪᱟᱞᱟᱣ ᱞᱮᱱᱠᱷᱟᱱ ᱛᱤᱨᱮ ᱦᱤᱡᱩᱜᱼᱟ ᱠᱳᱱᱳ ᱜᱮᱨᱮᱱᱴᱮᱰ ᱵᱟᱹᱱᱩᱜᱼᱟ᱾ ᱦᱚᱞᱟᱱᱟᱜ ᱢᱮᱪ ᱨᱮᱭᱟᱜ ᱨᱤᱯᱳᱨᱴ ᱤᱧ ᱢᱮᱛᱟ ᱯᱮ ᱠᱟᱱᱟ᱾ ᱦᱚᱞᱟ ᱫᱚ ᱫᱟᱲᱮᱭᱮᱱᱟᱞᱮ, ᱛᱷᱟᱨᱰ ᱨᱟᱣᱩᱱᱰ ᱨᱮ ᱟᱞᱮ ᱞᱮ ᱦᱟᱨᱟᱣᱮᱱᱟ, ᱢᱮᱱᱫᱚ ᱥᱮᱢᱤ ᱯᱷᱟᱭᱱᱟᱞ ᱨᱮ᱾ ᱟᱨ ᱤᱧ ᱫᱚ ᱢᱤᱫ ᱫᱷᱟᱣ ᱪᱟᱱᱥ ᱵᱟᱹᱧ ᱧᱟᱢ ᱞᱮᱫ ᱛᱟᱦᱮᱱᱟ, ᱠᱷᱟᱹᱞᱤ ᱰᱨᱮᱥ ᱦᱚᱨᱚᱜ ᱠᱟᱛᱮ ᱜᱤᱧ ᱟᱬᱜᱚ ᱵᱟᱲᱟ ᱞᱮᱱ ᱛᱟᱦᱮᱱᱟ᱾ ᱢᱚᱱᱮ ᱛᱟᱦᱮᱱ ᱯᱟᱞᱮ ᱪᱟᱱᱥ ᱤᱧ ᱧᱟᱢᱟ, ᱞᱮᱠᱤᱱ ᱵᱟᱹᱧ ᱧᱟᱢ ᱞᱮᱫᱼᱟ᱾ ᱴᱷᱤᱠ ᱜᱮᱭᱟ, ᱟᱨᱦᱚᱸ ᱡᱟᱦᱟᱸ ᱛᱤᱥ ᱠᱷᱮᱞ ᱦᱩᱭᱩᱜᱼᱟ, ᱟᱨ ᱪᱮᱫ ᱟᱫᱚᱧ ᱢᱮᱛᱟ ᱯᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱛᱟᱦᱮᱱ ᱠᱟᱱᱟ᱾ ᱡᱩᱫᱤ ᱠᱟᱹᱡ ᱦᱚᱸ ᱱᱚᱣᱟ ᱵᱷᱤᱰᱤᱭᱳ ᱯᱮ ᱠᱩᱥᱤᱭᱟᱱᱟ ᱛᱚ ᱯᱷᱤᱨ ᱞᱟᱭᱤᱠ ᱠᱟᱛᱚᱱ ᱯᱮ, ᱡᱩᱫᱤ ᱵᱟᱯᱮ ᱠᱩᱥᱤᱭᱟᱱᱟ ᱛᱚᱵᱮ ᱰᱤᱥᱞᱟᱭᱤᱠ ᱠᱟᱛᱚᱱ ᱯᱮ᱾ ᱵᱟᱫ ᱵᱟᱹᱠᱤ ᱡᱩᱫᱤ ᱱᱩᱭ ᱞᱮᱠᱟ ᱢᱚᱡᱽ ᱯᱮ ᱯᱷᱩᱞᱟᱹᱣ ᱟᱠᱟᱫ ᱛᱚᱵᱮ ᱰᱤᱥᱞᱟᱭᱤᱠ ᱠᱟᱛᱚᱱ ᱯᱮ᱾ ᱭᱟ ᱯᱷᱤᱨ ᱵᱟᱝᱜᱮ ᱞᱟᱭᱤᱠ ᱠᱟᱜ ᱯᱮ ᱜᱮ ᱟᱨ ᱪᱮᱱᱮᱞ ᱦᱚᱸ ᱥᱟᱵᱥᱠᱨᱟᱭᱤᱵ ᱠᱟᱜ ᱯᱮ᱾ ᱵᱟᱫ ᱵᱟᱹᱠᱤ ᱡᱚᱛᱚ ᱱᱟᱯᱟᱭ ᱜᱮ ᱟᱨ ᱵᱟᱭ ᱵᱟᱭ᱾ ᱵᱟᱭ ᱵᱟᱭ᱾ ᱵᱟᱭ ᱵᱟᱭ᱾